ᱮᱱᱟ, ᱮᱱᱟᱝ ᱨᱮ ᱨᱮᱭᱟᱲᱚᱜ ᱢᱮᱱᱛᱮᱢ ᱦᱮᱡ ᱟᱠᱟᱱᱟ, ᱟᱨ ᱱᱚᱰᱮ ᱵᱷᱤᱰᱤᱭᱳᱢ ᱵᱮᱱᱟᱣᱮᱫᱟ᱾ ᱤᱧ ᱦᱟᱸᱜ ᱤᱧ ᱢᱮᱛᱟᱢ ᱠᱟᱱᱟ, ᱠᱟᱛᱷᱟ ᱜᱮ ᱵᱟᱢ ᱵᱩᱡᱷᱟᱹᱣᱮᱫᱟ᱾ ᱫᱮᱱ, ᱫᱮᱱ, ᱢᱳᱵᱟᱭᱤᱞ ᱫᱮᱱ᱾ ᱱᱩᱭ ᱜᱤᱫᱽᱨᱟᱹ ᱮᱱᱟᱝ ᱨᱮ ᱨᱮᱭᱟᱲᱚᱜ ᱮ ᱪᱟᱞᱟᱣ ᱠᱟᱱᱟ, ᱪᱮᱫ ᱪᱚᱭ ᱪᱤᱠᱟᱹᱭᱮᱫᱟᱭ, ᱱᱤᱛ ᱦᱚᱸ ᱵᱟᱭ ᱦᱤᱡᱩᱜ ᱠᱟᱱᱟ᱾ ᱱᱩᱭ ᱵᱟᱵᱟ ᱦᱚᱲ ᱦᱚᱸ ᱚᱠᱟ ᱛᱮᱪᱚᱭ ᱪᱟᱞᱟᱜ ᱟᱝᱠᱷᱮᱨ ᱟᱠᱟᱱᱟᱭ, ᱨᱟᱯᱟᱜ ᱞᱮᱫᱚᱭᱮ, ᱮᱫᱽᱨᱮ ᱜᱮᱢ ᱟᱹᱭᱠᱟᱹᱭᱟ᱾ ᱦᱟᱯᱮ ᱥᱮ ᱱᱩᱭ ᱜᱤᱫᱽᱨᱟᱹᱧ ᱧᱮᱞᱮ ᱞᱮᱜᱮ ᱠᱩᱞᱦᱤ ᱥᱮᱫ ᱦᱤᱡᱩᱜ ᱠᱟᱱᱟᱭ ᱥᱮ ᱵᱟᱝ᱾ ᱮ ᱵᱤᱴᱤ ᱨᱟᱦᱤ, ᱟᱢ ᱫᱚᱢ ᱦᱮᱡ ᱮᱱᱟ ᱨᱮᱭᱟᱲ ᱠᱟᱛᱮ, ᱟᱨ ᱟᱞᱮ ᱨᱮᱱ ᱵᱤᱴᱤ ᱫᱚ? ᱮ ᱦᱚᱯᱚᱱ ᱟᱭᱳ, ᱟᱯᱮ ᱨᱩᱯᱟᱞᱤ ᱫᱚ ᱱᱤᱛ ᱦᱚᱸ ᱵᱟᱭ ᱨᱮᱭᱟᱲ ᱟᱠᱟᱱᱟ᱾ ᱪᱮᱫ? ᱱᱤᱛᱚᱜ ᱦᱚᱸ ᱵᱟᱭ ᱨᱮᱭᱟᱲ ᱟᱠᱟᱱᱟ? ᱮᱱᱟᱝ ᱨᱮ ᱪᱟᱞᱟᱣ ᱟᱠᱟᱱᱟᱭ, ᱪᱮᱫ ᱮ ᱪᱤᱠᱟᱹᱭᱮᱫᱼᱟ? ᱤᱭᱟᱹ ᱦᱚᱯᱚᱱ ᱟᱭᱳ, ᱟᱯᱮ ᱨᱩᱯᱟᱞᱤ ᱫᱚ ᱚᱱᱟ ᱜᱟᱰᱟ ᱫᱷᱟᱨᱮ ᱠᱚᱨᱮ ᱨᱤᱞ ᱵᱷᱤᱰᱤᱭᱳᱭ ᱵᱮᱱᱟᱣᱮᱫᱟ᱾ ᱪᱮᱫ? ᱨᱤᱞ ᱵᱷᱤᱰᱤᱭᱳᱭ ᱵᱮᱱᱟᱣᱮᱫᱟ? ᱦᱟᱯᱮ, ᱪᱟᱞᱟᱣ ᱦᱚᱪᱚᱧ ᱢᱮ᱾ ᱨᱤᱞ ᱵᱷᱤᱰᱤᱭᱳ ᱜᱤᱧ ᱩᱫᱩᱜ ᱮᱫ ᱛᱟᱭ ᱵᱮᱱᱟᱣ ᱦᱟᱸᱜ᱾ ᱮᱱᱟᱝ ᱨᱮ ᱨᱮᱭᱟᱲᱚᱜ ᱢᱮᱱᱛᱮᱢ ᱦᱮᱡ ᱟᱠᱟᱱᱟ, ᱟᱨ ᱱᱚᱰᱮ ᱵᱷᱤᱰᱤᱭᱳᱢ ᱵᱮᱱᱟᱣᱮᱫᱟ᱾ ᱤᱧ ᱦᱟᱸᱜ ᱤᱧ ᱢᱮᱛᱟᱢ ᱠᱟᱱᱟ, ᱠᱟᱛᱷᱟ ᱜᱮ ᱵᱟᱢ ᱵᱩᱡᱷᱟᱹᱣᱮᱫᱟ᱾ ᱫᱮᱱ, ᱫᱮᱱ, ᱢᱳᱵᱟᱭᱤᱞ ᱫᱮᱱ᱾ ᱟᱯᱮ ᱚᱱᱟ ᱱᱟᱦᱟᱜ ᱨᱮᱱ ᱜᱤᱫᱟᱹᱨ ᱫᱚ ᱢᱳᱵᱟᱭᱤᱞ ᱛᱮᱜᱮ ᱯᱮ ᱵᱟᱹᱲᱤᱡ ᱪᱟᱵᱟᱭᱮᱱᱟ᱾ ᱚᱠᱚᱭ ᱵᱤᱫᱷᱣᱟ ᱪᱚᱝ ᱱᱚᱣᱟ ᱢᱳᱵᱟᱭᱤᱞ ᱫᱚᱭ ᱵᱮᱱᱟᱣ ᱞᱮᱫᱼᱟᱭ᱾ ᱡᱩᱫᱤᱧ ᱧᱟᱢᱮ ᱠᱮᱭᱟ, ᱚᱱᱟ ᱡᱟᱝ ᱨᱮ ᱥᱟᱥᱟᱝ ᱫᱟᱜ ᱤᱧ ᱫᱩᱞ ᱟᱛᱟᱭ ᱠᱮᱭᱟ᱾ ᱪᱮᱫ ᱟᱫᱚᱢ ᱛᱤᱸᱜᱩ ᱛᱷᱤᱨ ᱟᱠᱟᱱᱟ? ᱫᱩ ᱞᱚᱜᱚᱱ ᱨᱮᱭᱟᱲ ᱦᱤᱡᱩᱜ ᱢᱮ, ᱚᱲᱟᱜ ᱨᱮ ᱟᱹᱰᱤ ᱜᱟᱱ ᱠᱟᱹᱢᱤ ᱢᱮᱱᱟᱜᱼᱟ᱾ ᱡᱤᱣᱤ ᱠᱚ ᱫᱟᱜ ᱪᱟᱵᱟᱭ ᱛᱟᱢᱟ᱾